ᱟᱪᱪᱷᱟ ᱵᱚᱠᱚᱧ, ᱟᱫᱚ ᱱᱚᱜᱼᱚᱭ ᱜᱚᱴᱟ ᱫᱤᱥᱚᱢ ᱜᱮ ᱱᱟᱦᱟᱜ ᱠᱷᱮᱨᱣᱟᱞ ᱠᱚ ᱛᱟᱞᱟᱨᱮ ᱵᱟᱦᱟ ᱵᱚᱸᱜᱟ ᱟᱵᱚ ᱵᱚᱱ ᱧᱮᱞ ᱮᱫᱟ, ᱵᱟᱦᱟ ᱥᱟᱞᱮ ᱨᱮ ᱵᱟᱦᱟ ᱵᱚᱱ ᱵᱚᱸᱜᱟᱜ ᱠᱟᱱᱟ᱾ ᱟᱨ ᱟᱫᱚ ᱱᱚᱰᱮ ᱧᱮᱞᱚᱜᱚᱜᱼᱟ, ᱚᱱᱟ ᱡᱟᱦᱮᱨ ᱥᱟᱹᱲᱤᱢ ᱠᱚ ᱫᱟᱞᱚᱵᱟ᱾ ᱟᱫᱚ ᱚᱱᱟ ᱡᱟᱦᱮᱨ ᱥᱟᱹᱲᱤᱢ ᱫᱚ ᱱᱟᱦᱟᱜ ᱯᱩᱨᱵᱚ ᱥᱮᱫ ᱫᱚ ᱩᱥᱩᱞ ᱛᱟᱦᱮᱱᱟ ᱟᱨ ᱯᱚᱪᱷᱤᱢ ᱥᱮᱫ ᱫᱚ ᱱᱟᱦᱟᱜ ᱱᱟᱢᱥᱟ ᱛᱟᱦᱮᱱᱟ᱾ ᱟᱫᱚ ᱚᱱᱟ ᱫᱚ ᱪᱮᱫᱟᱜ, ᱚᱱᱟ ᱠᱟᱹᱴᱤᱡ ᱮᱢ ᱞᱟᱹᱭ ᱞᱮ ᱛᱟᱵᱚᱱ ᱠᱷᱟᱱ ᱵᱟᱲᱟᱭ ᱠᱚᱜᱼᱟ᱾ ᱦᱮᱸ, ᱫᱮᱥ ᱠᱚ ᱫᱤᱥᱚᱢ ᱠᱚ ᱢᱟ ᱡᱟᱦᱟᱸᱭ ᱯᱮ ᱟᱸᱡᱚᱢ ᱮᱫᱟ, ᱡᱚᱛᱚ ᱠᱚᱜᱮ ᱡᱚᱦᱟᱨ᱾ ᱟᱨ ᱱᱩᱭ ᱫᱟᱫᱟ ᱡᱟᱦᱟᱸ ᱠᱩᱠᱞᱤ ᱥᱟᱢᱟᱝ ᱠᱮᱫ ᱫᱚᱭ, ᱟᱹᱰᱤ ᱡᱚᱛᱷᱟᱛ ᱠᱩᱠᱞᱤ ᱠᱟᱱᱟ᱾ ᱡᱮ ᱡᱟᱦᱮᱨ ᱨᱮ ᱡᱟᱦᱟᱸ ᱡᱟᱦᱮᱨ ᱥᱟᱹᱲᱤᱢ ᱵᱚᱱ ᱫᱟᱞᱚᱵᱟ, ᱯᱩᱨᱩᱵ ᱱᱟᱠᱷᱟ ᱫᱚ ᱩᱥᱩᱞ ᱜᱮ ᱛᱟᱦᱮᱱᱟ ᱟᱨ ᱯᱚᱪᱷᱤᱢ ᱥᱮᱫ ᱫᱚ ᱱᱮᱭ ᱜᱮ ᱛᱟᱦᱮᱱᱟ᱾ ᱛᱚ ᱱᱚᱣᱟ ᱫᱚ ᱪᱮᱫᱟᱜ? ᱟᱫᱚ ᱱᱚᱣᱟ ᱨᱮᱱᱟᱜ ᱛᱮᱞᱟ ᱨᱮᱫᱚ ᱟᱵᱚ ᱡᱟᱦᱟᱸ ᱵᱤᱱᱛᱤ ᱨᱮᱵᱚᱱ ᱟᱸᱡᱚᱢ ᱟᱠᱟᱫᱟ ᱥᱮᱵᱚᱱ ᱵᱟᱰᱟᱭ ᱟᱠᱟᱫᱟ, ᱡᱮ ᱢᱤᱫ ᱥᱚᱢᱚᱭ ᱫᱮᱣ ᱵᱚᱝᱥᱤ ᱡᱩᱫᱩ ᱵᱚᱝᱥᱤ ᱦᱚᱲᱟᱜ ᱪᱷᱩᱛ ᱢᱩᱠᱩᱛ ᱪᱟᱞᱟᱣ ᱠᱷᱟᱹᱛᱤᱨ ᱞᱤᱴᱟᱹ ᱜᱚᱸᱥᱟᱭ ᱥᱮ ᱢᱟᱨᱟᱝ ᱵᱩᱨᱩ ᱟᱨ ᱡᱟᱦᱮᱨ ᱮᱨᱟ ᱛᱟᱞᱟᱨᱮ ᱠᱟᱹᱭᱡᱟᱹ ᱠᱷᱟᱹᱯᱟᱹᱨᱤ ᱥᱤᱨᱡᱟᱹᱣ ᱞᱮᱱᱟ᱾ ᱟᱫᱚ ᱚᱸᱰᱮ ᱦᱟᱸᱜ ᱪᱷᱩᱛ ᱢᱩᱠᱩᱛ ᱮ ᱪᱟᱞᱟᱣ ᱟᱠᱟᱱ ᱫᱚ ᱞᱤᱴᱟᱹ ᱜᱚᱸᱥᱟᱭ, ᱚᱱᱟᱛᱮ ᱡᱟᱦᱮᱨ ᱮᱨᱟᱭ ᱨᱟᱹᱜᱤ ᱠᱟᱱᱟ, ᱚᱱᱟᱛᱮ ᱩᱱᱤ ᱫᱚ ᱡᱚᱛᱚ ᱢᱩᱴᱷᱤ ᱛᱮ ᱫᱟᱞ ᱞᱮᱫᱮᱭᱟᱭ᱾ ᱟᱫᱚ ᱤᱱᱟᱹ ᱠᱷᱟᱱ ᱞᱤᱴᱟᱹ ᱜᱚᱸᱥᱟᱭ ᱫᱚ ᱯᱟᱛᱟᱞᱯᱩᱨᱤ ᱛᱮ ᱩᱥᱩᱰ ᱮ ᱪᱟᱞᱟᱣ ᱮᱱᱟ᱾ ᱟᱨ ᱩᱱ ᱥᱚᱢᱚᱭ ᱫᱮᱵᱟᱞᱳᱠ ᱠᱚᱣᱟᱜ ᱫᱚᱨᱠᱟᱨ ᱦᱩᱭ ᱟᱠᱟᱱᱟ ᱪᱟᱹᱣᱨᱤ ᱢᱮᱞᱟ ᱫᱩᱯᱲᱩᱵ ᱚᱠᱚᱭ ᱦᱚᱦᱚᱭᱟ᱾ ᱛᱟᱦᱞᱮ ᱩᱱ ᱡᱟᱦᱮᱨ ᱮᱨᱟ ᱠᱚ ᱢᱮᱛᱟᱭ ᱠᱟᱱᱟ, "ᱫᱩ ᱞᱤᱴᱟᱹ ᱯᱟᱸᱡᱟ ᱟᱹᱜᱩᱭᱮᱢ᱾" ᱟᱫᱚ ᱞᱤᱴᱟᱹ ᱯᱟᱸᱡᱟ ᱛᱮ ᱱᱩᱱᱟᱹᱜ ᱚᱠᱛᱚ ᱞᱟᱜᱟᱣ ᱞᱮᱱ ᱛᱟᱭᱟ, ᱢᱟᱱᱮ ᱥᱮᱨᱢᱟ ᱠᱷᱚᱱ ᱢᱚᱧᱪᱚᱯᱩᱨᱤ, ᱢᱚᱧᱪᱚᱯᱩᱨᱤ ᱠᱷᱚᱱ ᱯᱟᱛᱟᱞᱯᱩᱨᱤ ᱪᱟᱞᱟᱜ ᱠᱟᱱᱟᱭ᱾ ᱯᱟᱛᱟᱞᱯᱩᱨᱤ ᱨᱮ ᱮᱭᱟᱭ ᱜᱚᱴᱟᱝ ᱫᱟᱹᱨᱩᱣᱟᱹᱱ ᱢᱮᱱᱟᱜ ᱠᱚᱣᱟ, ᱩᱱᱠᱩ ᱡᱷᱤᱡ ᱦᱚᱪᱚᱭᱮᱫ ᱠᱚᱣᱟ, ᱛᱚᱵᱮ ᱛᱚ ᱟᱹᱜᱩᱭᱮ ᱠᱟᱱᱟ᱾ ᱛᱟᱦᱞᱮ ᱤᱱᱟᱹᱜ ᱫᱤᱱ ᱛᱮ ᱡᱟᱦᱮᱨ ᱮᱨᱟ ᱫᱚ ᱩᱢ, ᱚᱡᱚᱜ, ᱡᱚᱢ ᱧᱩ ᱡᱚᱛᱚᱣᱟᱜ ᱮ ᱦᱤᱲᱤᱧ ᱪᱟᱵᱟ ᱞᱮᱫ ᱛᱟᱦᱮᱸ ᱠᱟᱱᱟ᱾ ᱟᱫᱚ ᱡᱚᱠᱷᱚᱱ ᱠᱷᱟᱱ ᱜᱮ ᱩᱢ ᱚᱡᱚᱜ ᱦᱤᱲᱤᱧ ᱪᱟᱵᱟ ᱟᱠᱟᱫᱟ, ᱵᱚᱦᱚᱜ ᱠᱚᱢᱟ ᱧᱮᱞᱚᱜ ᱠᱟᱱ ᱛᱟᱭᱟ ᱜᱤᱫᱤ ᱛᱩᱠᱟᱹ ᱞᱮᱠᱟ, ᱛᱤ ᱠᱚᱢᱟ ᱧᱮᱞᱚᱜ ᱠᱟᱱ ᱛᱟᱭᱟ ᱛᱩᱠ ᱞᱮᱠᱟ, ᱡᱟᱸᱜᱟ ᱠᱚᱢᱟ ᱧᱮᱞᱚᱜ ᱠᱟᱱ ᱛᱟᱭᱟ ᱩᱠᱷᱩᱲ ᱞᱮᱠᱟ, ᱫᱮᱭᱟ ᱠᱚᱢᱟ ᱧᱮᱞᱚᱜ ᱠᱟᱱ ᱛᱟᱭᱟ ᱫᱷᱟᱫᱽᱨᱟ ᱦᱟᱴᱟ ᱞᱮᱠᱟ᱾ ᱟᱫᱚ ᱩᱱ ᱥᱚᱢᱚᱭ ᱱᱟᱦᱟᱜ ᱫᱮᱵᱟᱞᱳᱠ ᱠᱚ ᱟᱹᱲᱤᱥ ᱛᱮᱠᱚ ᱢᱮᱛᱟᱭ ᱛᱟᱦᱮᱸᱫ ᱡᱮ, "ᱱᱩᱭ ᱫᱚ ᱪᱤᱞᱤ ᱠᱟᱱᱟᱭ, ᱰᱟᱹᱱ ᱥᱮ ᱪᱤᱞᱤ? ᱰᱟᱹᱱ ᱞᱮᱠᱟ ᱧᱮᱞᱚᱜ ᱠᱟᱱ ᱫᱚ ᱪᱮᱫ ᱱᱩᱭ ᱫᱚᱭ ᱛᱤᱸᱜᱩ ᱟᱠᱟᱱᱟ?" ᱟᱹᱲᱤᱥ ᱛᱮ ᱦᱟᱸᱜ ᱚᱱᱠᱟ ᱠᱚ ᱨᱚᱲ ᱞᱮᱫᱮᱭᱟ᱾ ᱟᱫᱚ ᱚᱱᱟ ᱵᱮᱡᱟᱨ ᱛᱮ ᱩᱱᱤ ᱫᱚᱭ ᱩᱥᱩᱞ ᱞᱮᱱᱟ ᱮᱠᱫᱚᱢ ᱵᱩᱨᱩ ᱪᱮᱛᱟᱱ ᱛᱮ᱾ ᱚᱱᱟ ᱥᱮᱨᱮᱧ ᱢᱮᱱᱟᱜ ᱛᱟᱵᱚᱱᱟ, "ᱟᱡᱤᱧ ᱫᱚ ᱪᱮᱫ ᱠᱚ ᱢᱮᱛᱟᱭ ᱛᱮ, ᱟᱡᱤᱧ ᱫᱚ ᱵᱩᱨᱩ ᱪᱮᱛᱟᱱ, ᱟᱡᱤᱧ ᱫᱚ ᱪᱮᱫ ᱠᱚ ᱵᱟᱵᱟᱫᱮ, ᱟᱡᱤᱧ ᱫᱚ ᱦᱟᱨᱟ ᱞᱟᱛᱟᱨ ᱰᱟᱥᱚᱢ ᱛᱟᱭ᱾" ᱟᱡᱤᱡ ᱫᱚ ᱰᱟᱹᱱ ᱠᱚ ᱢᱮᱛᱟᱭ ᱛᱮ ᱟᱡᱤᱡ ᱫᱚ ᱵᱩᱨᱩ ᱪᱮᱛᱟᱱ ᱚᱲᱟᱜ ᱛᱟᱭ, ᱟᱡᱤᱡ ᱫᱚ ᱡᱩᱜᱤᱱ ᱠᱚ ᱵᱟᱵᱟᱫᱮ ᱛᱮ ᱟᱡᱤᱡ ᱫᱚ ᱦᱟᱨᱟ ᱞᱟᱛᱟᱨ ᱫᱚᱥᱚᱱ ᱛᱟᱭ᱾ ᱟᱡᱤᱡ ᱫᱚ ᱛᱤᱛᱠᱚ ᱨᱟᱢᱟ ᱦᱟᱨᱟ ᱞᱮᱱᱛᱮ ᱟᱡᱤᱡ ᱫᱚ ᱰᱟᱹᱱ ᱠᱚ ᱢᱮᱛᱟᱫᱮ, ᱟᱡᱤᱡ ᱫᱚ ᱡᱟᱜᱟᱛ ᱨᱟᱢᱟ ᱦᱟᱨᱟ ᱞᱮᱱᱛᱮ ᱟᱡᱤᱡ ᱫᱚ ᱡᱩᱜᱤᱱ ᱠᱚ ᱵᱟᱵᱟᱫᱮ᱾ ᱚᱱᱠᱟ ᱥᱮᱨᱮᱧ ᱢᱮᱱᱟᱜ ᱛᱟᱵᱚᱱᱟ ᱥᱮ? ᱢᱮᱱᱟᱜᱼᱟ, ᱢᱮᱱᱟᱜᱼᱟ᱾ ᱟᱫᱚ ᱠᱷᱟᱱ ᱡᱚᱠᱷᱚᱱ ᱟᱭᱢᱟ ᱫᱤᱱ ᱛᱟᱭᱱᱚᱢ ᱢᱟᱹᱱᱢᱤ ᱠᱚ ᱥᱟᱸᱜᱮᱭᱮᱱᱟ, ᱟᱫᱚ ᱵᱚᱸᱜᱟ ᱵᱩᱨᱩ ᱦᱟᱸᱜ ᱠᱚ ᱮᱛᱚᱦᱚᱵ ᱮᱫᱟ᱾ ᱟᱫᱚ ᱩᱱ ᱥᱚᱢᱚᱭ ᱢᱟᱨᱟᱝ ᱵᱩᱨᱩ ᱦᱟᱸᱜ ᱠᱚ ᱥᱮᱵᱟᱭᱟ᱾ ᱟᱫᱚ ᱩᱱᱨᱮ ᱢᱟᱨᱟᱝ ᱵᱩᱨᱩᱭ ᱞᱟᱹᱭ ᱞᱮᱫᱟ ᱡᱮ ᱤᱧ ᱫᱚ ᱥᱮᱵᱟ ᱮᱠᱞᱟ ᱛᱮᱫᱚ ᱵᱟᱹᱧ ᱦᱟᱛᱟᱣᱟ᱾ ᱵᱚᱠᱚᱧ ᱢᱮᱱᱟᱭᱟ ᱫᱷᱚᱨᱚᱢ, ᱩᱱᱤ ᱦᱚᱸ ᱥᱮᱵᱟ ᱮᱢᱟᱭ ᱦᱩᱭᱩᱜ ᱛᱟᱯᱮᱭᱟ, ᱟᱨ ᱟᱡᱤᱡ ᱢᱮᱱᱟᱭᱟ ᱡᱟᱦᱮᱨ ᱮᱨᱟ, ᱩᱱᱤ ᱦᱚᱸ ᱥᱮᱵᱟ ᱮᱢᱟᱭ ᱦᱩᱭᱩᱜ ᱛᱟᱯᱮᱭᱟ, ᱟᱨ ᱩᱱᱤ ᱜᱮ ᱞᱟᱦᱟᱛᱮ ᱮᱢᱟᱭ ᱦᱩᱭᱩᱜ ᱛᱟᱯᱮᱭᱟ᱾ ᱛᱟᱦᱞᱮ ᱚᱠᱟ ᱨᱮᱞᱮ ᱧᱟᱢᱮᱭᱟ? ᱩᱱ ᱥᱚᱢᱚᱭ ᱦᱟᱸᱜ ᱢᱟᱹᱱᱢᱤ ᱠᱚ ᱪᱟᱞᱟᱣ ᱮᱱᱟ ᱚᱱᱟ ᱵᱩᱨᱩ ᱪᱮᱛᱟᱱ ᱛᱮ ᱡᱟᱦᱮᱨ ᱮᱨᱟ ᱯᱟᱸᱡᱟ᱾ ᱟᱫᱚ ᱡᱚᱠᱷᱚᱱ ᱡᱟᱦᱮᱨ ᱮᱨᱟ ᱠᱚ ᱯᱟᱸᱡᱟ ᱠᱚ ᱪᱟᱞᱟᱣ ᱠᱟᱱᱟ, ᱩᱱ ᱥᱚᱢᱚᱭ ᱠᱚ ᱧᱮᱞ ᱮᱫᱟ ᱡᱮ ᱵᱩᱨᱩ ᱢᱟ ᱱᱟᱦᱟᱜ ᱩᱥᱩᱞ ᱪᱷᱮᱯᱚ ᱡᱟᱭᱜᱟ ᱠᱟᱱᱟ ᱥᱮ, ᱟᱫᱚ ᱡᱮᱢᱚᱱ ᱥᱤᱧ ᱵᱚᱸᱜᱟ ᱛᱟᱨᱟᱥ ᱮ ᱧᱟᱢ ᱢᱟ, ᱚᱱᱟᱛᱮ ᱚᱱᱛᱮ ᱫᱚ ᱠᱟᱹᱡ ᱩᱥᱩᱞ ᱟᱠᱟᱫᱟ᱾ ᱟᱨ ᱡᱮᱢᱚᱱ ᱯᱚᱪᱷᱤᱢ ᱱᱟᱠᱷᱟ ᱨᱮᱱᱟᱜ ᱦᱚᱭ ᱦᱤᱸᱥᱤᱫ ᱥᱮ ᱦᱚᱭ ᱫᱟᱜ ᱦᱩᱰᱩᱨ ᱫᱟᱜ ᱡᱟᱹᱲᱤ ᱡᱟᱹᱯᱩᱫ ᱛᱮ ᱟᱞᱚᱭ ᱞᱚᱦᱚᱫᱮ ᱢᱟ, ᱚᱱᱟᱛᱮ ᱚᱱᱛᱮ ᱠᱟᱹᱡ ᱮ ᱢᱮᱣᱟ ᱧᱚᱜ ᱟᱠᱟᱫᱟ᱾ ᱟᱨ ᱮᱢᱱᱤ ᱛᱮᱜᱮ ᱵᱩᱨᱩ ᱢᱟ ᱚᱥᱚᱢᱚᱛᱚᱞ ᱡᱟᱭᱜᱟ ᱠᱟᱱᱟ᱾ ᱟᱫᱚ ᱚᱱᱮ ᱚᱱᱟ ᱚᱲᱟᱜ ᱨᱮ ᱩᱱᱤ ᱛᱟᱦᱮᱸ ᱠᱟᱱᱟᱭ ᱡᱟᱦᱮᱨ ᱮᱨᱟ᱾ ᱟᱫᱚ ᱩᱱ ᱥᱚᱢᱚᱭ ᱢᱟᱹᱱᱢᱤ ᱠᱚ ᱢᱮᱛᱟᱜ ᱠᱚᱣᱟ ᱡᱮ, ᱤᱧ ᱡᱩᱫᱤ ᱯᱮ ᱥᱮᱵᱟᱧ ᱠᱷᱟᱱ, ᱱᱚᱜᱼᱚᱭ ᱚᱲᱟᱜ ᱧᱮᱞ ᱛᱤᱧ ᱯᱮ, ᱱᱚᱜᱼᱚ ᱱᱚᱝᱠᱟ ᱚᱲᱟᱜ ᱡᱩᱫᱤ ᱯᱮ ᱵᱮᱱᱟᱣ ᱫᱟᱲᱮᱭᱟᱹᱧᱟ, ᱛᱟᱦᱚᱞᱮ ᱠᱷᱟᱱ ᱟᱯᱮᱭᱟᱜ ᱥᱮᱵᱟᱧ ᱦᱟᱛᱟᱣᱟ᱾ ᱟᱫᱚ ᱚᱱᱮ ᱚᱱᱟ ᱵᱩᱨᱩ ᱨᱮᱱᱟᱜ ᱚᱱᱟ ᱚᱥᱚᱢᱚᱛᱚᱞ ᱡᱟᱭᱜᱟ ᱨᱮᱱᱟᱜ ᱡᱟᱦᱮᱨ ᱵᱩᱨᱩ ᱨᱮᱭᱟᱜ ᱚᱲᱟᱜ ᱧᱮᱞ ᱠᱟᱛᱮ ᱜᱮ ᱟᱵᱚ ᱫᱚ ᱡᱟᱦᱮᱨ ᱥᱟᱹᱲᱤᱢ ᱵᱚᱱ ᱫᱟᱞᱚᱵ ᱮᱫᱟ᱾ ᱡᱮᱢᱚᱱ ᱥᱤᱧ ᱪᱟᱸᱫᱳᱣᱟᱜ ᱛᱟᱨᱟᱥ ᱮ ᱧᱟᱢ ᱢᱟ, ᱵᱮᱲᱟ ᱟᱦᱞᱟ, ᱚᱱᱟ ᱯᱩᱨᱵᱚ ᱥᱮᱫ ᱫᱚ ᱩᱥᱩᱞ ᱜᱮᱭᱟ ᱟᱨ ᱯᱚᱪᱷᱤᱢ ᱥᱮᱫ ᱫᱚ ᱚᱱᱟ ᱦᱚᱭ ᱵᱟᱹᱨᱰᱩ ᱛᱮ ᱟᱞᱚᱭ ᱞᱚᱦᱚᱫᱚᱜ ᱢᱟ, ᱫᱟᱜ ᱛᱮ, ᱚᱱᱟ ᱛᱮᱫᱚ ᱱᱮᱣᱟ ᱜᱮᱭᱟ᱾ ᱟᱫᱚ ᱚᱸᱰᱮ ᱫᱚ ᱦᱟᱸᱜ ᱚᱱᱟ ᱢᱟ ᱵᱩᱨᱩ ᱪᱚᱴ ᱠᱟᱱᱟ᱾ ᱟᱫᱚ ᱚᱸᱰᱮ ᱟᱭᱟᱜ ᱚᱱᱟ ᱯᱩᱨᱵᱚ ᱚᱲᱟᱜ ᱠᱚᱨᱮ ᱫᱚ ᱚᱱᱟ ᱦᱩᱫᱩ ᱵᱟᱦᱟ ᱱᱟᱹᱲᱤ ᱛᱮ ᱯᱮᱨᱮᱡ ᱪᱟᱵᱟ ᱟᱠᱟᱱᱟ᱾ ᱟᱫᱚ ᱚᱱᱟ ᱛᱮᱜᱮ ᱱᱤᱛ ᱦᱚᱸ ᱟᱵᱚ ᱚᱱᱟ ᱦᱩᱫᱩ ᱵᱟᱦᱟ, ᱚᱱᱟ ᱡᱟᱦᱮᱨ ᱥᱟᱹᱲᱤᱢ ᱨᱮ ᱚᱱᱟ ᱵᱩᱥᱩᱵ ᱨᱮᱱᱟᱜ ᱵᱟᱦᱟ ᱵᱚᱱ ᱵᱮᱱᱟᱣᱟ᱾ ᱟᱪᱪᱷᱟ᱾ ᱚᱱᱟ ᱠᱟᱨᱚᱱ ᱛᱮᱜᱮ ᱟᱵᱚ ᱫᱚ ᱡᱟᱦᱮᱨ ᱥᱟᱹᱲᱤᱢ ᱫᱚ ᱚᱱᱟ ᱵᱚᱱ ᱫᱟᱞᱚᱵᱟ᱾ ᱟᱹᱰᱤ ᱡᱚᱛᱷᱟᱛ, ᱟᱹᱰᱤ ᱱᱟᱯᱟᱭ᱾ ᱟᱨ ᱢᱤᱫᱴᱟᱝ ᱠᱩᱠᱞᱤ ᱫᱚ ᱱᱚᱣᱟ ᱠᱟᱱᱟ, ᱧᱮᱞ ᱵᱟᱲᱟ ᱦᱩᱭᱩᱜ ᱠᱟᱱᱟ ᱟᱨ ᱵᱟ ᱠᱟᱹᱢᱤᱭᱮᱫ ᱜᱮᱭᱟ ᱵᱚᱱ, ᱱᱟᱭᱠᱮ ᱵᱟᱵᱟ ᱡᱚᱠᱷᱚᱱ ᱦᱮᱲᱟᱜ ᱥᱤᱢ ᱦᱟᱸᱜ ᱟᱹᱛᱤᱧ ᱠᱟᱛᱮ ᱟᱫᱚ ᱱᱟᱜ ᱵᱚᱸᱜᱟᱭᱮᱭᱟ, ᱟᱫᱚ ᱩᱱᱤ ᱫᱚ ᱱᱟᱜ ᱵᱟᱭ ᱛᱚᱯᱟ ᱩᱛᱟᱹᱨᱮ ᱠᱟᱱᱟ᱾ ᱟᱪᱪᱷᱟ, ᱡᱟᱸᱵᱮ ᱠᱟᱱᱟᱭ᱾ ᱦᱳᱭ, ᱡᱟᱸᱵᱮ ᱠᱟᱱᱟᱭ᱾ ᱦᱮᱸ, ᱴᱷᱤᱠ ᱜᱮᱭᱟ᱾ ᱦᱳᱭ᱾ ᱟᱫᱚ ᱱᱚᱣᱟ ᱱᱚᱣᱟ ᱦᱚᱸ ᱠᱟᱹᱴᱤᱡ ᱮᱢ ᱛᱷᱩᱛᱤ ᱞᱮᱠᱷᱟᱱ ᱟᱹᱰᱤ ᱱᱟᱯᱟᱭ ᱠᱚᱜᱼᱟ᱾ ᱦᱳᱭ, ᱟᱫᱚ ᱟᱵᱚ ᱫᱚ ᱦᱟᱸᱜ ᱯᱮ ᱨᱚᱠᱚᱢ ᱛᱟᱦᱞᱮ ᱵᱚᱱ ᱵᱚᱸᱜᱟᱜ ᱠᱟᱱᱟ᱾ ᱢᱤᱫ ᱫᱚᱵᱚᱱ ᱠᱩᱴᱟᱹᱢᱮᱫ ᱠᱚᱣᱟ, ᱦᱳᱭ᱾ ᱢᱤᱫ ᱫᱚᱵᱚᱱ ᱛᱚᱯᱟᱜᱮᱫ ᱠᱚᱣᱟ, ᱟᱨ ᱢᱤᱫ ᱫᱚᱵᱚᱱ ᱡᱟᱸᱵᱮᱭᱮᱫ ᱠᱚᱣᱟ᱾ ᱟᱫᱚ ᱡᱟᱦᱟᱸᱭ ᱠᱚ ᱦᱟᱯᱲᱟᱢ ᱵᱚᱸᱜᱟ, ᱩᱱᱠᱩ ᱫᱚ ᱦᱟᱸᱜ ᱵᱚᱱ ᱠᱩᱴᱟᱹᱢ ᱟᱠᱚ ᱠᱟᱱᱟ᱾ ᱡᱟᱦᱟᱸᱭ ᱠᱚ ᱥᱤᱨᱡᱚᱱ ᱵᱚᱸᱜᱟ, ᱩᱱᱠᱩ ᱫᱚᱵᱚᱱ ᱛᱚᱯᱟᱜᱮᱫ ᱠᱚᱣᱟ᱾ ᱟᱨ ᱡᱟᱦᱮᱨ ᱮᱨᱟ ᱛᱮᱫ ᱠᱚ ᱥᱤᱨᱡᱚᱱ ᱵᱚᱸᱜᱟ ᱠᱟᱱ ᱨᱮᱦᱚᱸ, ᱩᱱᱤ ᱫᱚ, ᱩᱱᱤ ᱦᱮᱲᱟᱜ ᱯᱟᱨᱟᱱᱤᱠ ᱫᱚ ᱵᱚᱱ ᱡᱟᱸᱵᱮᱭᱮ ᱠᱟᱱᱟ, ᱢᱟᱱᱮ ᱵᱟᱵᱚᱱ ᱛᱚᱯᱟᱜ ᱫᱟᱲᱮᱭᱟᱭ ᱠᱟᱱᱟ᱾ ᱢᱮᱱᱠᱷᱟᱱ ᱫᱟᱫᱟ, ᱧᱮᱞ ᱢᱟᱵᱚᱱ, ᱡᱚᱠᱷᱚᱱ ᱵᱚᱱ ᱢᱟᱜ ᱢᱚᱬᱮᱜ ᱠᱟᱱᱟ, ᱢᱟᱜ ᱢᱚᱬᱮ ᱢᱟᱱᱮ ᱢᱚᱬᱮ ᱠᱚᱵᱚᱱ ᱢᱟᱜ ᱟᱠᱚ ᱠᱟᱱᱟ, ᱡᱚᱠᱷᱚᱱ ᱥᱮᱬᱟ ᱫᱟᱲᱮ ᱛᱮᱵᱚᱱ ᱵᱚᱸᱜᱟᱜ ᱠᱟᱱᱟ, ᱩᱱ ᱫᱚ ᱵᱚᱸᱜᱟ ᱵᱩᱨᱩ ᱠᱚ ᱦᱤᱡᱩᱜ ᱠᱟᱱ ᱛᱟᱵᱚᱱᱟ᱾ ᱩᱱ ᱡᱚᱠᱷᱚᱱ ᱡᱟᱦᱮᱨ ᱮᱨᱟᱭ ᱜᱩᱞᱤ ᱯᱟᱹᱴᱷᱤ ᱠᱷᱚᱱ ᱟᱹᱛᱤᱧ ᱠᱮᱫᱮᱭᱟ, ᱤᱱᱟᱹ ᱯᱚᱨᱮ ᱫᱚ ᱠᱤᱱᱛᱩ ᱩᱱᱠᱩ ᱢᱚᱬᱮ ᱠᱚ ᱛᱩᱨᱩᱭ ᱠᱚ ᱥᱮ ᱢᱟᱨᱟᱝ ᱵᱩᱨᱩ ᱠᱟᱹᱯᱤ ᱛᱮᱠᱚ ᱢᱟᱜ ᱛᱟᱢᱟ᱾ ᱚᱸᱰᱮ ᱫᱚ ᱵᱟᱵᱚᱱ ᱡᱟᱸᱵᱮᱭᱮ ᱠᱟᱱᱟ᱾ ᱛᱟᱨ ᱢᱟᱱᱮ ᱫᱚ ᱦᱩᱭᱩᱜ ᱠᱟᱱᱟ, ᱥᱮᱫᱟᱭ ᱫᱚ ᱩᱱᱤ ᱦᱮᱲᱟᱜ ᱠᱟᱞᱚᱴ ᱦᱚᱸ ᱟᱵᱚ ᱫᱚᱵᱚᱱ ᱛᱚᱯᱟᱜᱮ ᱠᱟᱱ ᱜᱮ ᱛᱟᱦᱮᱸᱫ᱾ ᱟᱪᱪᱷᱟ᱾ ᱟᱫᱚ ᱠᱷᱟᱱ ᱪᱤᱠᱟᱹᱭᱮᱱᱟ, ᱟᱵᱚ ᱢᱟ ᱟᱹᱫᱤᱢ ᱡᱟᱹᱛᱤ ᱠᱷᱮᱨᱣᱟᱞ ᱦᱚᱯᱚᱱ ᱠᱟᱱᱟ ᱵᱚᱱ, ᱟᱵᱚ ᱢᱟ ᱨᱟᱡᱽ ᱵᱚᱱ ᱛᱟᱦᱮᱸ ᱠᱟᱱᱟ᱾ ᱛᱚ ᱱᱚᱣᱟ ᱫᱤᱥᱚᱢ ᱨᱮ ᱟᱹᱰᱤ ᱟᱭᱢᱟ ᱚᱠᱛᱚ ᱨᱮ ᱟᱹᱰᱤ ᱫᱷᱟᱣ ᱫᱩᱠ ᱵᱤᱯᱚᱫ ᱨᱮᱵᱚᱱ ᱥᱟᱢᱟᱝ ᱠᱟᱱᱟ᱾ ᱡᱮᱢᱚᱱ ᱱᱚᱜᱼᱚᱭ ᱦᱚᱞᱟ ᱢᱟᱦᱱᱫᱮᱨᱟᱜ ᱠᱟᱛᱷᱟ, ᱡᱟᱦᱟᱸ ᱥᱟᱦᱮᱵ ᱥᱟᱥᱚᱱ, ᱡᱟᱦᱟᱸ ᱫᱚ 1784, ᱢᱟᱱᱮ 1784 ᱥᱟᱞ ᱨᱮ ᱵᱟᱵᱟ ᱛᱤᱞᱠᱟᱹ ᱢᱟᱹᱡᱷᱤ ᱞᱟᱹᱲᱦᱟᱹᱭ ᱞᱮᱫᱟᱭ᱾ ᱩᱱ ᱢᱤᱫ ᱫᱷᱟᱣ ᱟᱵᱚ ᱵᱚᱱ ᱪᱷᱤᱝ ᱪᱷᱟᱹᱛᱩᱨ ᱮᱱᱟ᱾ ᱚᱱᱟ ᱞᱟᱦᱟᱨᱮ ᱢᱤᱫ ᱫᱷᱟᱣ ᱦᱩᱫᱩᱲ ᱫᱩᱨᱜᱟᱹ ᱞᱟᱹᱲᱦᱟᱹᱭ ᱞᱮᱫ ᱛᱟᱵᱚᱱᱟᱭ, ᱡᱟᱦᱟᱸ ᱵᱟᱝᱜᱟᱞᱤ ᱠᱚ ᱥᱟᱞᱟᱜ, ᱩᱱ ᱢᱤᱫ ᱫᱷᱟᱣ ᱵᱚᱱ ᱪᱷᱤᱛᱤᱨ ᱵᱤᱛᱤᱨ ᱮᱱᱟ᱾ ᱚᱱᱠᱟᱜᱮ ᱟᱨ ᱢᱤᱫᱴᱟᱝ ᱞᱟᱹᱴᱩ ᱞᱟᱹᱲᱦᱟᱹᱭ ᱦᱩᱭ ᱞᱮᱱᱟ ᱛᱩᱲᱩᱠ ᱠᱚ ᱥᱟᱞᱟᱜ, ᱡᱟᱦᱟᱸ ᱫᱚ ᱟᱵᱚ ᱵᱷᱟᱸᱰᱟᱱ ᱵᱤᱱᱛᱤ ᱨᱮᱵᱚᱱ ᱟᱸᱡᱚᱢ ᱟᱠᱟᱫᱟ ᱡᱮ ᱢᱤᱨᱡᱟᱹ ᱛᱩᱲᱩᱠ ᱫᱟ ᱟᱵᱚ ᱪᱮᱛᱟᱱ ᱨᱮ ᱦᱟᱞᱵᱟᱞᱮ ᱪᱟᱞᱟᱣ ᱞᱮᱱᱟ᱾ ᱟᱵᱚᱨᱮᱱ ᱛᱤᱨᱞᱟᱹ ᱦᱚᱯᱚᱱ ᱠᱚ ᱫᱟᱜ ᱞᱩ ᱠᱚ ᱪᱟᱞᱟᱜᱼᱟ, ᱦᱚᱨ ᱨᱮ ᱜᱷᱮᱨᱟᱣ ᱠᱚᱣᱟᱭ, ᱵᱟᱴᱳᱞ ᱜᱩᱞᱤ ᱛᱮ ᱴᱷᱤᱞᱤ ᱴᱩᱴᱤ ᱵᱷᱩᱜᱟᱹᱜ ᱛᱟᱠᱚᱣᱟᱭ, ᱱᱚᱝᱠᱟᱱᱟᱜ ᱠᱟᱹᱦᱱᱤ ᱵᱚᱱ ᱟᱸᱡᱚᱢ ᱟᱠᱟᱫᱟ᱾ ᱦᱳᱭ᱾ ᱟᱫᱚ ᱚᱱᱮ ᱩᱱ ᱨᱮᱜᱮ ᱱᱟᱦᱟᱜ ᱟᱵᱚ ᱱᱚᱝᱠᱟ ᱵᱚᱱ ᱞᱟᱹᱲᱦᱟᱹᱭ ᱨᱮᱵᱚᱱ ᱦᱚᱭᱛᱚ ᱞᱟᱹᱭ ᱛᱮᱠᱷᱟᱱ ᱠᱷᱟᱨᱟᱯ ᱵᱩᱡᱷᱟᱹᱜᱼᱟ, ᱦᱟᱹᱨᱣᱟᱹ ᱦᱚᱪᱚ ᱞᱮᱱ ᱜᱮᱭᱟ ᱵᱚᱱ᱾ ᱡᱩᱫᱤ ᱵᱟᱵᱚᱱ ᱦᱟᱹᱨᱣᱟᱹ ᱦᱚᱪᱚ ᱞᱮᱱᱠᱷᱟᱱ ᱛᱟᱦᱞᱮ 12 ᱡᱷᱟᱹᱞ ᱥᱟᱜᱟᱲ ᱜᱟᱹᱰᱤ ᱛᱮ ᱪᱮᱫᱟᱜ ᱵᱚᱱ ᱩᱰᱟᱹᱝ ᱮᱫᱟ ᱴᱩᱰᱟᱹ ᱫᱤᱥᱚᱢ? ᱪᱮᱫᱟᱜ ᱵᱚᱱ ᱵᱟᱹᱜᱤᱭᱟᱫᱟ ᱫᱤᱥᱚᱢ? ᱪᱮᱫᱟᱜ ᱵᱚᱱ ᱵᱟᱹᱜᱤᱭᱟᱫᱟ ᱞᱟᱭ ᱞᱟᱹᱜᱤᱫ ᱫᱤᱥᱚᱢ, ᱥᱤᱠᱟᱹᱨ ᱫᱤᱥᱚᱢ, ᱡᱟᱱᱟᱢ ᱫᱤᱥᱚᱢ? ᱥᱤᱠᱟᱹᱨ ᱫᱤᱥᱚᱢ ᱠᱷᱚᱱ ᱴᱩᱰᱟᱹ ᱫᱤᱥᱚᱢ ᱵᱚᱱ ᱴᱩᱰᱟᱹᱝ ᱮᱫᱟ 12 ᱡᱷᱟᱹᱞ ᱥᱟᱜᱟᱲ ᱜᱟᱹᱰᱤ ᱛᱮ᱾ ᱟᱨ ᱚᱱᱟ ᱨᱮᱱᱟᱜ ᱚᱡᱮ ᱫᱚ ᱦᱩᱭᱩᱜ ᱠᱟᱱᱟ ᱢᱤᱨᱡᱟᱹ ᱛᱩᱲᱩᱠ ᱥᱟᱞᱟᱜ ᱞᱟᱹᱲᱦᱟᱹᱭ ᱨᱮ ᱵᱟᱵᱚᱱ ᱫᱟᱲᱮ ᱠᱟᱱᱟ᱾ ᱟᱫᱚ ᱢᱤᱨᱡᱟᱹ ᱛᱩᱲᱩᱠ ᱥᱟᱞᱟᱜ ᱞᱟᱹᱲᱦᱟᱹᱭ ᱨᱮ ᱵᱟᱵᱚᱱ ᱫᱟᱲᱮ ᱠᱟᱱᱟ, ᱱᱚᱣᱟ ᱱᱚᱣᱟ ᱠᱟᱛᱷᱟ ᱞᱟᱹᱭ ᱞᱮᱠᱷᱟᱱ ᱟᱵᱚᱨᱮᱱ ᱯᱚᱯᱚᱲᱟ ᱠᱚ ᱠᱟᱹᱡ ᱢᱤᱫᱴᱟᱝ ᱱᱟᱨᱵᱷᱟᱥᱚᱜᱼᱟ ᱠᱚ᱾ ᱱᱟᱨᱵᱷᱟᱥᱚᱜ, ᱵᱟᱹᱲᱤᱡ ᱠᱟᱛᱷᱟ, ᱚᱱᱟᱛᱮ ᱜᱩᱨᱩ ᱠᱚ ᱵᱟᱠᱚ ᱞᱟᱹᱭ ᱵᱟᱲᱟᱭᱟ᱾ ᱟᱫᱚ ᱚᱸᱰᱮ ᱨᱮᱜᱮ ᱩᱱᱠᱩ ᱛᱩᱲᱩᱠ ᱡᱟᱹᱛᱤ ᱟᱵᱚ ᱪᱮᱛᱟᱱ ᱨᱮ ᱱᱩᱱᱟᱹᱜ ᱠᱚ ᱡᱳᱨ ᱡᱩᱞᱩᱢ ᱞᱮᱫᱟ ᱡᱮ ᱟᱵᱚᱣᱟᱜ ᱡᱟᱦᱟᱸ ᱢᱩᱞ ᱫᱟᱲᱮ, ᱚᱸᱰᱮ ᱟଘᱟᱛ ᱠᱚ ᱮᱢ ᱞᱮᱫᱟ᱾ ᱢᱟᱱᱮ ᱟᱞᱮ ᱪᱮᱫ ᱞᱮᱠᱟ ᱞᱮ ᱧᱟᱢᱮᱫ ᱠᱚᱣᱟ ᱥᱮ ᱞᱮ ᱡᱩᱢᱩᱭᱮᱫ ᱠᱚᱣᱟ, ᱟᱯᱮ ᱡᱟᱦᱮᱨ ᱮᱨᱟᱭ ᱫᱟᱲᱮ ᱟᱯᱮ ᱡᱩᱢᱩᱭ ᱦᱩᱭᱩᱜ ᱛᱟᱯᱮᱭᱟ᱾ ᱟᱨ ᱟᱞᱮ ᱨᱮᱱ ᱵᱚᱸᱜᱟ ᱵᱩᱨᱩ ᱠᱚ ᱜᱚᱰ ᱟᱠᱚ ᱦᱩᱭᱩᱜ ᱛᱟᱯᱮᱭᱟ᱾ ᱟᱫᱚ ᱵᱚᱱ ᱵᱟᱰᱟᱭ ᱜᱮ, ᱡᱟᱦᱟᱸᱭ ᱵᱷᱩᱜᱳᱞ ᱵᱚᱱ ᱯᱟᱲᱦᱟᱣ ᱠᱟᱫᱟ ᱥᱮ ᱤᱛᱤᱦᱟᱥ ᱵᱚᱱ ᱯᱟᱲᱦᱟᱣ ᱠᱟᱫᱟ, ᱡᱮ ᱛᱩᱲᱩᱠ ᱠᱚᱣᱟᱜ ᱫᱤᱥᱚᱢ ᱫᱚ ᱯᱚᱪᱷᱤᱢ ᱫᱤᱥᱚᱢ ᱨᱮ ᱢᱚᱠᱠᱟ ᱢᱚᱫᱤᱱᱟ ᱢᱮᱱᱟᱜᱼᱟ᱾ ᱟᱨ ᱚᱱᱟ ᱛᱮᱜᱮ ᱱᱚᱣᱟ ᱠᱚᱨᱮ ᱢᱩᱥᱞᱟᱹ ᱦᱚᱲ ᱵᱚᱱ ᱧᱮᱞ ᱠᱚᱣᱟ, ᱚᱱᱟ ᱯᱚᱪᱷᱤᱢ ᱥᱮᱫ ᱥᱟᱢᱟᱝ ᱠᱟᱛᱮ ᱠᱚ ᱱᱚᱢᱟᱡᱽ ᱟᱠᱚ, ᱱᱚᱢᱟᱡᱽ ᱫᱟᱠᱚ᱾ ᱚᱱᱟ ᱯᱚᱪᱷᱤᱢ ᱥᱮᱫ ᱥᱟᱢᱟᱝ ᱠᱟᱛᱮ᱾ ᱟᱫᱚ ᱚᱱᱟᱛᱮ ᱟᱵᱚ ᱱᱚᱝᱠᱟ ᱠᱚ ᱠᱟᱭᱫᱟ ᱞᱮ ᱵᱚᱱ ᱫᱚ ᱡᱮ ᱟᱯᱮ ᱩᱱᱤ ᱡᱟᱦᱮᱨ ᱮᱨᱟᱭ ᱦᱮᱲᱟᱜ ᱠᱟᱞᱚᱴ ᱧᱟᱢᱮ ᱦᱩᱭᱩᱜ ᱛᱟᱯᱮᱭᱟ ᱟᱨ ᱚᱱᱛᱮ ᱜᱚᱰ ᱦᱩᱭᱩᱜ ᱛᱟᱯᱮᱭᱟ᱾ ᱚᱱᱟᱛᱮ ᱱᱤᱛ ᱨᱮᱦᱚᱸ ᱵᱚᱱ ᱧᱮᱞᱟ ᱟᱵᱚᱨᱮᱱ ᱱᱟᱭᱠᱮ ᱠᱚ ᱵᱚᱸᱜᱟ ᱵᱩᱨᱩ ᱯᱩᱨᱟᱹᱣ ᱠᱟᱛᱮ ᱵᱮᱲᱟ ᱨᱟᱠᱟᱵ ᱥᱮᱫ ᱜᱚᱰ ᱠᱟᱛᱮ ᱟᱵᱟᱨ ᱱᱚᱝᱠᱟᱛᱮ ᱯᱚᱪᱷᱤᱢ ᱥᱮᱫ ᱠᱚ ᱜᱚᱰ ᱜᱮᱭᱟ᱾ ᱜᱚᱰ ᱜᱮᱭᱟ ᱠᱚ ᱥᱮ? ᱦᱳᱭ᱾ ᱟᱫᱚ ᱚᱸᱰᱮ ᱡᱮ ᱛᱩᱲᱩᱠ ᱴᱷᱮᱱ ᱵᱚᱱ ᱠᱟᱹᱵᱩ ᱦᱚᱪᱚ ᱞᱮᱱ ᱫᱚ, ᱚᱱᱟ ᱠᱟᱛᱷᱟ ᱫᱤᱥᱟᱹ ᱠᱟᱛᱮ ᱜᱮ ᱱᱤᱛ ᱦᱚᱸ ᱦᱮᱲᱟᱜ ᱠᱟᱞᱚᱴ ᱫᱚᱵᱚᱱ ᱧᱟᱢᱮ ᱠᱟᱱᱟ᱾ ᱢᱮᱱᱠᱷᱟᱱ ᱚᱱᱟ ᱨᱮᱱᱟᱜ ᱦᱚᱸ ᱯᱨᱚᱛᱤᱵᱟᱫ ᱦᱩᱭ ᱟᱠᱟᱱᱟ, ᱦᱟᱯᱲᱟᱢ ᱠᱚ ᱯᱨᱚᱛᱤᱵᱟᱫ ᱟᱠᱟᱫᱟ᱾ ᱡᱚᱠᱷᱚᱱ ᱢᱟᱜ ᱢᱚᱬᱮ ᱠᱚ ᱵᱚᱸᱜᱟᱜ ᱠᱟᱱᱟ, ᱢᱮᱱ ᱫᱟᱠᱚ, "ᱵᱟᱵᱚᱱ ᱵᱟᱛᱟᱣ ᱜᱮᱭᱟ, ᱟᱵᱚ ᱫᱚᱵᱚᱱ ᱛᱚᱯᱟᱜ ᱜᱮᱭᱟ ᱜᱩᱞᱤ ᱜᱩᱴᱤ ᱫᱚ᱾" ᱚᱱᱟᱛᱮ ᱦᱟᱯᱟ ᱥᱟᱵ ᱠᱟᱛᱮ ᱢᱟᱜ ᱢᱚᱬᱮ ᱠᱚ ᱫᱚᱱ ᱞᱮᱫ ᱛᱟᱦᱮᱸ ᱠᱟᱱᱟ᱾ ᱟᱨ ᱱᱤᱛ ᱨᱮᱦᱚᱸ ᱵᱚᱱ ᱧᱮᱞᱟ ᱢᱟᱜ ᱢᱚᱬᱮ ᱫᱚ ᱞᱟᱴᱷᱤ ᱥᱟᱵ ᱠᱟᱛᱮ ᱠᱚ ᱫᱚᱱᱟ᱾ ᱩᱱᱠᱩ ᱥᱟᱞᱟᱜ ᱛᱟᱯᱟᱢ ᱛᱩᱯᱩᱞ ᱦᱩᱭᱩᱜ ᱛᱟᱦᱮᱸ ᱠᱟᱱᱟ᱾ ᱟᱫᱚ ᱚᱱᱟ ᱦᱩᱭᱩᱜ ᱠᱟᱱᱟ, ᱚᱱᱟ ᱡᱟᱦᱮᱨ ᱮᱨᱟ ᱦᱮᱲᱟᱜ ᱠᱟᱞᱚᱴ ᱵᱟᱝ ᱛᱚᱯᱟᱜ ᱨᱮᱱᱟᱜ ᱚᱡᱮ ᱫᱚ᱾ ᱟᱹᱰᱤ ᱵᱮᱥ᱾ ᱟᱫᱚ ᱢᱟ ᱛᱟᱦᱞᱮ ᱱᱚᱜᱼᱚᱭ ᱦᱟᱸᱜ ᱵᱟᱦᱟ ᱤᱫᱤ ᱠᱟᱛᱮ ᱵᱟᱨᱭᱟ ᱠᱟᱛᱷᱟᱢ ᱠᱩᱞᱤ ᱠᱤᱫᱤᱧᱟ᱾ ᱟᱫᱚ ᱦᱟᱸᱜ ᱵᱤᱱᱛᱤ ᱠᱚᱨᱮ ᱡᱟᱦᱟᱸ ᱞᱮᱠᱟ ᱧᱟᱢ ᱟᱠᱟᱱᱟ, ᱚᱱᱟ ᱞᱮᱠᱟ ᱛᱮᱜᱮ ᱛᱮᱞᱟ ᱫᱚ ᱮᱢ ᱦᱩᱭᱱᱟ᱾ ᱟᱫᱚ ᱢᱟ ᱫᱤᱥᱚᱢ ᱠᱚ ᱛᱤᱥ ᱠᱚ ᱩᱭᱦᱟᱹᱨ ᱛᱟᱵᱚᱱ ᱯᱮ, ᱱᱚᱣᱟ ᱨᱮᱱᱟᱜ ᱛᱩᱞᱟᱹ ᱡᱚᱠᱷᱟᱭ ᱛᱟᱵᱚᱱ ᱯᱮ᱾ ᱟᱨᱦᱚᱸ ᱱᱚᱝᱠᱟ ᱜᱮ ᱡᱟᱦᱟᱱᱟᱜ ᱠᱚ ᱡᱩᱫᱤ ᱠᱩᱠᱞᱤ ᱠᱚ ᱛᱟᱦᱮᱱ ᱠᱷᱟᱱ, ᱛᱟᱭᱚᱢ ᱫᱟᱨᱟᱢ᱾